ᱡᱚᱦᱟᱨ ᱜᱮ ᱥᱟᱱᱟᱢ ᱠᱚ᱾ ᱞᱟᱹᱭ ᱟᱠᱚ ᱟᱹᱫᱤᱵᱟᱹᱥᱤ ᱠᱚᱣᱟᱜ ᱵᱷᱟᱥᱟ, ᱫᱷᱚᱨᱚᱢ, ᱥᱚᱝᱥᱠᱨᱤᱛᱤ ᱟᱹᱰᱤ ᱜᱮ ᱥᱚᱨᱮᱥᱟ᱾ ᱟᱹᱫᱤᱵᱟᱹᱥᱤ ᱠᱚ ᱟᱠᱚᱣᱟᱜ ᱞᱟᱹᱭᱼᱞᱟᱠᱪᱟᱨ ᱟᱹᱨᱤᱪᱟᱹᱞᱤ ᱛᱮ ᱟᱹᱰᱤ ᱜᱮᱠᱚ ᱠᱤᱥᱟᱹᱲᱟ᱾ ᱢᱮᱱᱠᱷᱟᱱ ᱟᱢᱟᱜ ᱥᱚᱨᱮᱥ ᱠᱟᱞᱪᱟᱨ ᱟᱢ ᱛᱤᱱᱟᱹᱜ ᱮᱢ ᱡᱚᱜᱟᱣ ᱡᱚᱛᱚᱱ ᱮᱫᱟ, ᱟᱢᱟᱜ ᱵᱮᱵᱷᱟᱨ ᱨᱮᱜᱮ ᱧᱮᱞᱚᱜᱼᱟ᱾ ᱱᱚᱣᱟ ᱫᱷᱟᱹᱨᱛᱤ ᱨᱮ ᱡᱟᱱᱟᱢ ᱛᱚᱨᱟ ᱡᱟᱱᱟᱢ ᱟᱭᱳ ᱡᱟᱦᱟᱸ ᱟᱲᱟᱝ ᱛᱮᱭ ᱨᱚᱲᱟᱫ ᱢᱮ, ᱵᱟᱡᱟᱨ ᱥᱟᱦᱟᱨ ᱨᱮ ᱚᱱᱟ ᱟᱲᱟᱝ ᱛᱮ ᱨᱚᱲᱮᱢ ᱞᱟᱡᱟᱜ ᱠᱟᱱ, ᱡᱷᱟᱲᱠᱷᱚᱸᱰ ᱨᱮᱫᱚ ᱦᱤᱱᱫᱤ ᱛᱮ, ᱵᱮᱝᱜᱚᱞ ᱨᱮᱫᱚ ᱵᱟᱝᱞᱟ ᱛᱮ, ᱩᱲᱤᱥᱥᱟ ᱨᱮᱫᱚ ᱩᱲᱤᱭᱟ ᱛᱮᱢ ᱨᱚᱲ ᱮᱫᱟ᱾ ᱜᱚ ᱵᱟᱵᱟ ᱡᱟᱦᱟᱸ ᱫᱷᱚᱨᱚᱢ ᱨᱮ ᱡᱟᱱᱟᱢ ᱠᱤᱱ ᱮᱢᱟᱫ ᱢᱮᱭᱟ, ᱦᱟᱨᱟ ᱵᱩᱨᱩᱭᱮᱱ ᱠᱷᱟᱱᱮᱢ ᱮᱴᱟᱜ ᱫᱷᱚᱨᱚᱢ ᱛᱮᱢ ᱛᱟᱲᱟᱢ ᱮᱫᱟ᱾ ᱡᱟᱦᱮᱨ ᱛᱷᱟᱱ ᱢᱟᱹᱡᱷᱤ ᱛᱷᱟᱱ ᱥᱟᱢᱟᱝ ᱛᱮᱢ ᱯᱟᱨᱚᱢᱚᱜ ᱠᱷᱟᱱ ᱵᱟᱝ ᱮᱢ ᱰᱚᱵᱚᱜᱟ, ᱪᱷᱟᱹᱛᱤᱠ ᱠᱚᱣᱟᱜ ᱢᱚᱱᱫᱤᱨ ᱥᱟᱢᱟᱝ ᱛᱮᱢ ᱯᱟᱨᱚᱢᱚᱜ ᱠᱷᱟᱱᱮᱢ ᱰᱚᱵᱚᱜ ᱛᱚᱨᱟᱭᱟ᱾ ᱟᱢ ᱫᱚ ᱟᱹᱫᱤᱵᱟᱹᱥᱤ ᱢᱟᱭᱟᱝ ᱨᱮᱛᱟᱢ ᱨᱟᱹᱥᱠᱟᱹ, ᱮᱱᱮᱡ ᱥᱮᱨᱮᱧ ᱜᱮᱛᱟᱢ ᱢᱟᱨᱟᱝ ᱫᱷᱚᱱ ᱫᱚ᱾ ᱵᱟᱦᱟ ᱥᱚᱦᱨᱟᱭ ᱨᱮ ᱮᱱᱮᱡ ᱛᱮᱫᱚᱢ ᱞᱟᱡᱟᱜ ᱠᱟᱱ, ᱰᱤᱡᱮ ᱰᱤᱥᱠᱳ ᱮᱱᱮᱡ ᱛᱮᱫᱚᱢ ᱞᱟᱦᱟᱜ ᱠᱟᱱ᱾ ᱩᱱᱟᱹᱜ ᱚᱵᱷᱟᱵᱽ ᱧᱮᱞ ᱠᱟᱛᱮ ᱟᱢᱮᱢ ᱵᱩᱡᱽ ᱮᱫᱟ ᱟᱢᱟᱜ ᱠᱟᱞᱪᱟᱨ ᱛᱮᱢ ᱠᱤᱥᱟᱹᱲ ᱜᱮᱭᱟ? ᱵᱟᱝ, ᱟᱢ ᱫᱚ ᱵᱟᱢ ᱠᱤᱥᱟᱹᱲᱟ, ᱟᱢᱟᱜ ᱠᱟᱞᱪᱟᱨ ᱛᱮ ᱟᱢᱮᱢ ᱨᱮᱸᱜᱮᱡᱚᱜ ᱠᱟᱱᱟ᱾ ᱱᱤᱛ ᱦᱚᱸ ᱚᱠᱛᱚ ᱢᱮᱱᱟᱜᱼᱟ, ᱟᱢᱟᱜ ᱞᱟᱭᱼᱞᱟᱠᱪᱟᱨ ᱟᱹᱨᱤᱪᱟᱹᱞᱤ ᱡᱚᱜᱟᱣ ᱡᱚᱛᱚᱱ ᱢᱮ ᱟᱨ ᱫᱤᱥᱚᱢ ᱦᱚᱲ ᱞᱟᱹᱭ ᱟᱠᱚ ᱢᱮ ᱟᱢᱟᱜ ᱵᱷᱟᱥᱟ, ᱫᱷᱚᱨᱚᱢ, ᱥᱚᱝᱥᱠᱨᱤᱛᱤ ᱟᱹᱰᱤ ᱜᱮ ᱥᱚᱨᱮᱥᱟ᱾ ᱡᱚᱦᱟᱨ᱾